ᱡᱚᱦᱟᱨ ᱜᱮ ᱜᱟᱛᱮ ᱠᱚ, ᱟᱜᱟᱨ ᱢᱤᱫᱴᱮᱡ ᱠᱟᱨᱰ ᱟᱵᱚ ᱴᱷᱮᱱ ᱵᱟᱹᱱᱩᱜᱼᱟ, ᱛᱚ ᱵᱮᱝᱠ ᱨᱮ ᱯᱚᱭᱥᱟ ᱵᱟᱝ ᱫᱚᱵᱚᱱ ᱡᱟᱢᱟ ᱫᱟᱲᱮᱭᱟᱜᱼᱟ ᱟᱨ ᱵᱟᱝ ᱫᱚᱵᱚᱱ ᱩᱰᱩᱠ ᱫᱟᱲᱮᱭᱟᱜᱼᱟ᱾ ᱵᱷᱟᱨᱚᱛ ᱥᱚᱨᱠᱟᱨᱟᱜ ᱢᱤᱫᱴᱮᱡ ᱱᱟᱭᱟ ᱱᱤᱭᱚᱢ ᱞᱟᱹᱜᱩ ᱪᱩᱠᱟᱹᱣ ᱠᱟᱱᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱚᱱᱟ ᱚᱠᱟᱴᱟᱜ ᱠᱟᱨᱰ ᱠᱟᱱᱟ ᱟᱨ ᱵᱟᱹᱱᱩᱜ ᱠᱷᱟᱱ ᱚᱠᱟ ᱞᱮᱠᱟ ᱛᱮᱵᱚᱱ ᱵᱮᱱᱟᱣ ᱫᱟᱲᱮᱭᱟᱜᱼᱟ ᱟᱨ ᱛᱤᱱᱟᱹᱜ ᱫᱤᱱ ᱨᱮ ᱵᱮᱱᱟᱜᱼᱟ, ᱡᱚᱛᱚᱣᱟᱜ ᱡᱟᱱᱠᱟᱨᱤ ᱛᱤᱦᱤᱧᱟᱜ ᱱᱚᱣᱟ ᱵᱷᱤᱰᱤᱭᱳ ᱨᱮ ᱢᱮᱱᱟᱜᱼᱟ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱵᱷᱟᱨᱚᱛ ᱨᱮᱫᱚ ᱟᱭᱢᱟ ᱜᱟᱱ ᱠᱟᱨᱰ ᱟᱵᱚ ᱡᱚᱨᱩᱨᱚᱛ ᱯᱟᱲᱟᱣ ᱵᱚᱱ ᱠᱟᱱᱟ᱾ ᱡᱮᱭᱥᱮ ᱟᱫᱷᱟᱨ ᱠᱟᱨᱰ ᱦᱩᱭᱱᱟ, ᱯᱮᱱ ᱠᱟᱨᱰ ᱦᱩᱭᱱᱟ, ᱨᱟᱥᱚᱱ ᱠᱟᱨᱰ ᱦᱩᱭᱱᱟ, ᱟᱭᱩᱥᱢᱟᱱ ᱠᱟᱨᱰ ᱦᱩᱭᱱᱟ, ᱟᱵᱷᱟ ᱠᱟᱨᱰ ᱦᱩᱭᱱᱟ, ᱟᱨ ᱥᱟᱛᱷ ᱨᱮ ᱡᱚᱨᱩᱨᱚᱛ ᱦᱚᱸ ᱯᱟᱲᱟᱣ ᱵᱚᱱ ᱠᱟᱱᱟ ᱮᱴᱤᱮᱢ ᱠᱟᱨᱰ ᱦᱚᱸ᱾ ᱞᱮᱠᱤᱱ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜ ᱠᱟᱱᱟ, ᱚᱱᱟ ᱫᱚ ᱦᱩᱭᱩᱜ ᱠᱟᱱᱟ ᱯᱮᱱ ᱠᱟᱨᱰ᱾ ᱯᱮᱱ ᱠᱟᱨᱰ ᱢᱤᱫᱴᱮᱡ ᱚᱱᱠᱟᱱᱟᱜ ᱠᱟᱨᱰ ᱠᱟᱱᱟ, ᱡᱟᱦᱟᱸ ᱫᱚ ᱟᱵᱚ ᱯᱩᱨᱟᱹ ᱵᱷᱟᱨᱚᱛ ᱞᱮᱵᱮᱞ ᱨᱮ ᱟᱵᱚ ᱢᱤᱫᱴᱮᱡ ᱯᱟᱦᱪᱟᱱ ᱯᱚᱛᱨ ᱠᱮ ᱨᱩᱯ ᱨᱮᱦᱚᱸᱭ ᱠᱟᱹᱢᱤᱭᱟ᱾ ᱞᱮᱠᱤᱱ ᱟᱵᱚᱣᱟᱜ ᱟᱭᱢᱟ ᱜᱟᱱ ᱦᱚᱲ ᱢᱮᱱᱟᱜ ᱵᱚᱱᱟ, ᱡᱟᱦᱟᱸ ᱫᱚ ᱟᱵᱚ ᱴᱷᱮᱱ ᱱᱤᱛᱚᱜ ᱯᱮᱱ ᱠᱟᱨᱰ ᱵᱟᱹᱱᱩᱜᱼᱟ᱾ ᱞᱮᱠᱤᱱ ᱵᱷᱟᱨᱚᱛ ᱥᱚᱨᱠᱟᱨᱟᱜ ᱢᱤᱫᱴᱮᱡ ᱱᱟᱭᱟ ᱜᱟᱭᱤᱰᱞᱟᱭᱤᱱ ᱦᱮᱡ ᱪᱩᱠᱟᱹᱣ ᱠᱟᱱᱟ, ᱟᱜᱟᱨ ᱯᱮᱱ ᱠᱟᱨᱰ ᱵᱟᱯᱮ ᱵᱮᱱᱟᱣ ᱫᱟ, ᱢᱮᱱᱠᱷᱟᱱ ᱵᱮᱝᱠ ᱨᱮ ᱡᱟᱫᱟ ᱯᱚᱭᱥᱟ ᱵᱟᱵᱚᱱ ᱡᱚᱢᱟ ᱫᱟᱲᱮᱭᱟᱜᱼᱟ ᱥᱮ ᱵᱮᱝᱠ ᱨᱮ ᱡᱟᱫᱟ ᱯᱚᱭᱥᱟ ᱵᱮᱝᱠ ᱠᱷᱚᱱ ᱦᱚᱸ ᱵᱟᱵᱚᱱ ᱩᱰᱩᱠ ᱫᱟᱲᱮᱭᱟᱜᱼᱟ᱾ ᱛᱚ ᱚᱱᱟᱛᱮ ᱯᱮᱱ ᱠᱟᱨᱰ ᱵᱮᱱᱟᱣ ᱵᱚᱦᱚᱛ ᱡᱟᱫᱟ ᱡᱟᱹᱨᱩᱨᱤ ᱜᱮᱭᱟ᱾ ᱛᱚ ᱫᱮᱞᱟ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱯᱮᱱ ᱠᱟᱨᱰ ᱵᱮᱱᱟᱣ ᱨᱮᱱᱟᱜ ᱪᱮᱫ ᱪᱮᱫ ᱯᱷᱟᱭᱫᱟ ᱢᱮᱱᱟᱜᱼᱟ᱾ ᱥᱟᱱᱟᱢ ᱠᱷᱚᱱ ᱞᱟᱦᱟ ᱨᱮ ᱡᱟᱦᱟᱸ ᱯᱷᱟᱭᱫᱟ ᱢᱮᱱᱟᱜᱼᱟ, ᱚᱱᱟ ᱫᱚ ᱦᱩᱭᱩᱜ ᱠᱟᱱᱟ, ᱟᱜᱟᱨ ᱟᱢ ᱴᱷᱮᱱ ᱯᱮᱱ ᱠᱟᱨᱰ ᱢᱮᱱᱟᱜᱼᱟ, ᱛᱚ ᱠᱳᱭ ᱵᱷᱤ ᱵᱮᱝᱠ ᱨᱮ ᱟᱢ ᱵᱚᱦᱚᱛ ᱟᱥᱟᱱ ᱛᱟᱹᱨᱤᱠᱟ ᱛᱮ ᱭᱟ ᱵᱚᱦᱚᱛ ᱟᱥᱟᱱᱤ ᱛᱮ ᱟᱢ ᱵᱮᱝᱠ ᱮᱠᱟᱣᱩᱱᱴ ᱮᱢ ᱠᱷᱩᱞᱟᱹᱣ ᱫᱟᱲᱮᱭᱟᱜᱼᱟ, ᱵᱚᱦᱚᱛ ᱟᱥᱟᱱᱤ ᱛᱟᱹᱨᱤᱠᱟ ᱛᱮ᱾ ᱩᱥᱠᱮ ᱵᱟᱫ ᱡᱟᱦᱟᱸ ᱦᱩᱭᱩᱜ ᱠᱟᱱᱟ, ᱫᱚᱥᱟᱨ ᱱᱚᱢᱵᱚᱨ ᱨᱮᱱᱟᱜ ᱯᱷᱟᱭᱫᱟ, ᱚᱱᱟ ᱫᱚ ᱦᱩᱭᱩᱜ ᱠᱟᱱᱟ ITR, ᱢᱚᱛᱞᱚᱵ ᱤᱱᱠᱟᱢ ᱴᱮᱠᱥ ᱨᱤᱴᱟᱨᱱ᱾ ᱟᱭᱢᱟ ᱜᱟᱱ ᱦᱚᱲ ᱚᱱᱠᱟ ᱢᱮᱱᱟᱜ ᱵᱚᱱᱟ, ᱡᱟᱦᱟᱸ ᱫᱚ ᱟᱭᱢᱟ ᱜᱟᱱ ᱯᱚᱭᱥᱟ ᱛᱟᱦᱮᱱ ᱛᱟᱵᱚᱱᱟ ᱟᱨ ᱤᱱᱠᱟᱢ ᱴᱮᱠᱥ ᱦᱚᱸᱵᱚᱱ ᱡᱟᱢᱟᱭᱮᱫᱟ᱾ ᱛᱚ ᱤᱱᱠᱟᱢ ᱴᱮᱠᱥ ᱡᱟᱢᱟ ᱞᱟᱹᱜᱤᱫ ᱛᱮ ᱟᱵᱚ ᱵᱚᱦᱚᱛ ᱟᱥᱟᱱ ᱯᱟᱲᱟᱣ ᱵᱚᱱᱟ, ᱟᱜᱟᱨ ᱟᱵᱚ ᱴᱷᱮᱱ ᱯᱮᱱ ᱠᱟᱨᱰ ᱢᱮᱱᱟᱜᱼᱟ ᱟᱨ ᱯᱮᱱ ᱠᱟᱨᱰ ᱢᱮᱱᱟᱜᱼᱟ, ᱛᱟᱵ ᱜᱮ ᱟᱵᱚ ᱤᱱᱠᱟᱢ ᱴᱮᱠᱥ ᱵᱚᱱ ᱡᱟᱢᱟ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ, ᱟᱵᱚ ᱫᱚ ᱞᱳᱱ ᱦᱟᱛᱟᱣ ᱞᱟᱹᱜᱤᱫ, ᱞᱳᱱ ᱟᱜᱟᱨ ᱟᱢ ᱦᱟᱛᱟᱣ ᱢᱮᱱᱫᱟ, ᱛᱚ ᱟᱢ ᱴᱷᱮᱱ ᱯᱮᱱ ᱠᱟᱨᱰ ᱛᱟᱦᱮᱱ ᱡᱟᱹᱨᱩᱨᱤ ᱜᱮᱭᱟ᱾ ᱥᱮ ᱞᱳᱱ ᱟᱜᱟᱨ ᱟᱢᱮᱢ ᱦᱟᱛᱟᱣ ᱫᱟ ᱥᱮ ᱠᱨᱮᱰᱤᱴ ᱠᱟᱨᱰ ᱟᱢ ᱪᱟᱹᱦᱤᱭᱟᱢ ᱠᱟᱱᱟ, ᱛᱚ ᱟᱢ ᱫᱚ ᱪᱮᱫ ᱪᱟᱹᱦᱤᱭᱟᱢᱟ? ᱯᱮᱱ ᱠᱟᱨᱰ ᱡᱟᱹᱨᱩᱨᱤ ᱜᱮᱭᱟ᱾ ᱟᱜᱟᱨ ᱟᱢ ᱴᱷᱮᱱ ᱯᱮᱱ ᱠᱟᱨᱰ ᱵᱟᱹᱱᱩᱜᱼᱟ, ᱛᱚ ᱟᱢ ᱢᱟᱨᱟᱝ ᱢᱟᱨᱟᱝ ᱡᱟᱦᱟᱸ ᱞᱳᱱ ᱧᱟᱢᱚᱜ ᱠᱟᱱᱟ, ᱚᱱᱟ ᱞᱳᱱ ᱫᱚ ᱵᱟᱢ ᱧᱟᱢᱟ᱾ ᱟᱭᱢᱟ ᱜᱟᱱ ᱦᱚᱲ ᱦᱟᱸᱜ ᱠᱚ ᱠᱚᱢᱮᱱᱴᱟ ᱠᱤ ᱱᱮᱛᱟᱨ ᱢᱟ ᱟᱛᱳ ᱟᱛᱳ ᱦᱮᱡ ᱠᱟᱛᱮ ᱞᱳᱱ ᱠᱚ ᱮᱢᱚᱜ ᱠᱟᱱᱟ᱾ ᱵᱷᱟᱭ ᱥᱟᱦᱟᱵ, ᱱᱚᱣᱟ ᱞᱳᱱ ᱨᱮᱱᱟᱜ ᱫᱚ ᱤᱧ ᱫᱚ ᱵᱟᱹᱧ ᱜᱟᱞᱢᱟᱨᱟᱜ ᱠᱟᱱᱟ᱾ ᱵᱮᱝᱠ ᱨᱮᱱᱟᱜ ᱢᱤᱫᱴᱮᱡ ᱵᱷᱮᱞᱩᱭᱮᱵᱚᱞ ᱠᱳᱢᱯᱟᱱᱤ ᱠᱷᱚᱱ ᱡᱟᱦᱟᱸ ᱞᱳᱱ ᱧᱟᱢᱚᱜ ᱠᱟᱱᱟ, ᱚᱱᱟ ᱨᱮᱱᱟᱜ ᱵᱟᱛ ᱫᱟ, ᱡᱟᱦᱟᱸ ᱫᱚ ᱞᱟᱠᱷᱚ ᱠᱟᱨᱳᱲᱚ ᱨᱮᱱᱟᱜ ᱞᱳᱱ ᱨᱮᱱᱟᱜ ᱵᱟᱛ ᱦᱩᱭᱩᱜ ᱠᱟᱱᱟ, ᱴᱷᱤᱠ ᱥᱮ? ᱛᱚ ᱚᱱᱟ ᱞᱳᱱ ᱟᱯᱮ ᱵᱟᱯᱮ ᱧᱟᱢ ᱫᱟᱲᱮᱭᱟᱜᱼᱟ ᱡᱟᱵ ᱛᱟᱠ ᱟᱯᱮ ᱴᱷᱮᱱ ᱯᱮᱱ ᱠᱟᱨᱰ ᱵᱟᱝ ᱛᱟᱦᱮᱱᱟ᱾ ᱯᱮᱱ ᱠᱟᱨᱰ ᱮ ᱢᱮᱱᱫᱟ ᱠᱤ ᱟᱢ 40,000 ᱠᱷᱚᱱ ᱡᱟᱫᱟ ᱯᱚᱭᱥᱟ ᱛᱟᱵᱮᱢ ᱴᱨᱟᱱᱡᱮᱠᱥᱚᱱ ᱫᱟᱲᱮᱭᱟᱜᱼᱟ, ᱛᱟᱵ ᱟᱢ ᱵᱮᱝᱠ ᱨᱮᱢ ᱩᱰᱩᱠ ᱫᱟᱲᱮᱭᱟᱜᱼᱟ ᱥᱮ ᱛᱟᱵᱮᱢ ᱡᱟᱢᱟ ᱫᱟᱲᱮᱭᱟᱜᱼᱟ, ᱡᱟᱵ ᱟᱢ ᱴᱷᱮᱱ ᱯᱮᱱ ᱠᱟᱨᱰ ᱛᱟᱦᱮᱱᱟ᱾ ᱯᱮᱱ ᱠᱟᱨᱰ ᱵᱟᱝ ᱛᱟᱦᱮᱱ ᱠᱷᱟᱱ ᱟᱹᱰᱤ ᱢᱟᱨᱟᱝ ᱫᱤᱠᱠᱟᱛ ᱨᱮ ᱟᱢᱮᱢ ᱯᱟᱲᱟᱣ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱡᱟᱦᱟᱸ ᱢᱟᱨᱟᱝ ᱢᱟᱨᱟᱝ ᱯᱚᱭᱥᱟ ᱟᱢ ᱡᱟᱦᱟᱸ ᱨᱮ ᱤᱱᱵᱷᱮᱥᱴ ᱮᱢ ᱢᱮᱱᱫᱟ, ᱡᱟᱫᱟ ᱯᱚᱭᱥᱟ ᱤᱱᱵᱷᱮᱥᱴ ᱮᱢ ᱢᱮᱱᱫᱟ, ᱡᱮᱭᱥᱮ ᱠᱤ ᱥᱴᱚᱠ ᱢᱟᱨᱠᱮᱴ, ᱥᱮᱭᱟᱨ ᱢᱟᱨᱠᱮᱴ, ᱩᱥᱠᱮ ᱵᱟᱫ ᱟᱢᱟᱜ SIP ᱦᱩᱭᱱᱟ᱾ ᱟᱜᱟᱨ ᱱᱚᱣᱟ ᱠᱚ ᱪᱤᱡᱽ ᱨᱮ ᱟᱢ ᱤᱱᱵᱷᱮᱥᱴ ᱮᱢ ᱢᱮᱱᱫᱟ, ᱢᱤᱪᱩᱣᱟᱞ ᱯᱷᱟᱱᱰᱥ ᱠᱚᱨᱮ ᱤᱱᱵᱷᱮᱥᱴ ᱮᱢ ᱢᱮᱱᱫᱟ, ᱛᱚ ᱚᱱᱟ ᱞᱟᱹᱜᱤᱫ ᱛᱮ ᱟᱢ ᱯᱮᱱ ᱠᱟᱨᱰ ᱡᱟᱹᱨᱩᱨᱤ ᱯᱟᱲᱟᱣ ᱟᱢᱟ᱾ ᱟᱜᱟᱨ ᱟᱢ ᱴᱷᱮᱱ ᱯᱮᱱ ᱠᱟᱨᱰ ᱵᱟᱹᱱᱩᱜᱼᱟ, ᱛᱚ ᱡᱟᱦᱟᱸ ᱥᱮᱭᱟᱨ ᱢᱟᱨᱠᱮᱴ ᱛᱟᱦᱮᱱ ᱠᱟᱱᱟ, ᱡᱟᱦᱟᱸ ᱢᱤᱪᱩᱣᱟᱞ ᱯᱷᱟᱱᱰ ᱛᱟᱦᱮᱱ ᱠᱟᱱᱟ, ᱡᱟᱦᱟᱸ SIP ᱛᱟᱦᱮᱱ ᱠᱟᱱᱟ, ᱱᱚᱣᱟ ᱞᱟᱹᱜᱤᱫ ᱫᱚ, ᱱᱚᱣᱟ ᱠᱚ ᱞᱟᱹᱜᱤᱫ ᱛᱮ ᱟᱢᱟᱜ ᱫᱟᱨᱣᱟᱡᱟ ᱫᱚ ᱵᱚᱱᱫ ᱜᱮᱭᱟ ᱟᱜᱟᱨ ᱟᱢ ᱴᱷᱮᱱ ᱯᱮᱱ ᱠᱟᱨᱰ ᱵᱟᱹᱱᱩᱜᱼᱟ ᱛᱚ᱾ ᱛᱚ ᱚᱱᱟᱛᱮ ᱯᱮᱱ ᱠᱟᱨᱰ ᱵᱟᱱᱟᱣ ᱵᱚᱦᱚᱛ ᱡᱟᱫᱟ ᱡᱟᱹᱨᱩᱨᱤ ᱜᱮᱭᱟ᱾ ᱯᱮᱱ ᱠᱟᱨᱰ ᱵᱟᱱᱟᱣ ᱛᱟᱵᱚᱱ ᱯᱮ, ᱟᱨ ᱥᱟᱛ ᱨᱮ ᱟᱢᱟᱜ ᱯᱷᱟᱭᱱᱮᱱᱥᱤᱭᱟᱞ ᱨᱮᱠᱚᱨᱰ ᱢᱤᱫᱴᱮᱡ ᱛᱟᱦᱮᱱ ᱠᱟᱱᱟ, ᱟᱨ ᱚᱱᱟ ᱫᱚ ᱯᱮᱱ ᱠᱟᱨᱰ ᱜᱮ ᱮᱢᱟᱵᱚᱱ ᱠᱟᱱᱟ᱾ ᱡᱟᱦᱟᱸ ᱯᱮᱱ ᱠᱟᱨᱰ ᱨᱮ 10ᱴᱤ ᱡᱟᱦᱟᱸ ᱱᱟᱢᱵᱟᱨ ᱛᱟᱦᱮᱱ ᱠᱟᱱᱟ, 10 ᱰᱤᱡᱤᱴ ᱨᱮᱱᱟᱜ, ᱟᱨ ᱱᱚᱣᱟ ᱱᱟᱢᱵᱟᱨ ᱵᱚᱦᱚᱛ ᱡᱟᱫᱟ ᱤᱢᱯᱚᱨᱴᱮᱱᱴ ᱜᱮᱭᱟ᱾ ᱡᱟᱦᱟᱸᱴᱟᱜ ᱥᱮᱠᱴᱚᱨ ᱨᱮᱜᱮ ᱱᱤᱛᱚᱜ ᱟᱢᱮᱢ ᱟᱯᱞᱟᱭᱟ, ᱛᱚ ᱯᱮᱱ ᱠᱟᱨᱰ ᱵᱚᱦᱚᱛ ᱡᱟᱫᱟ ᱡᱟᱹᱨᱩᱨᱤ ᱜᱮᱭᱟ᱾ ᱟᱨ ᱯᱮᱱ ᱠᱟᱨᱰ ᱟᱜᱟᱨ ᱵᱟᱹᱱᱩᱜ ᱛᱟᱯᱮᱭᱟ, ᱡᱟᱦᱟᱸ ᱜᱚᱜᱚ ᱛᱟᱠᱚ ᱵᱟᱵᱟ ᱛᱟᱯᱮ ᱟᱜᱟᱨ ᱵᱟᱯᱮ ᱵᱟᱱᱟᱣ ᱠᱟᱜᱼᱟ, ᱛᱚ ᱵᱤᱞᱠᱩᱞ ᱵᱟᱱᱟᱣ ᱛᱟᱵᱚᱱ ᱯᱮ᱾ ᱪᱮᱫᱟᱜ ᱥᱮ ᱱᱤᱛᱚᱜ ᱯᱮᱱ ᱠᱟᱨᱰ ᱨᱮᱱᱟᱜ ᱱᱟᱭᱟ ᱱᱤᱭᱚᱢ ᱞᱟᱹᱜᱩ ᱪᱩᱠᱟᱹᱣ ᱠᱟᱱᱟ᱾ ᱡᱟᱦᱟᱸᱭ ᱴᱷᱮᱡ ᱯᱮᱱ ᱠᱟᱨᱰ ᱵᱟᱹᱱᱩᱜᱼᱟ, ᱩᱱᱤ ᱡᱟᱫᱟ ᱯᱚᱭᱥᱟ ᱵᱟᱝ ᱫᱚ ᱵᱮᱝᱠ ᱨᱮ ᱡᱟᱢᱟ ᱫᱟᱲᱮᱭᱟᱜᱼᱟ, ᱵᱟᱝ ᱫᱚ ᱡᱟᱫᱟ ᱯᱚᱭᱥᱟ ᱵᱮᱝᱠ ᱠᱷᱚᱱᱮ ᱩᱰᱩᱠ ᱫᱟᱲᱮᱭᱟᱜᱼᱟ᱾ ᱤᱱᱯᱷᱮᱠᱴ ᱱᱤᱛᱚᱜ ᱡᱟᱦᱟᱸ ᱟᱭᱢᱟ ᱜᱟᱱ ᱭᱳᱡᱽᱱᱟ ᱦᱩᱭᱩᱜ ᱠᱟᱱ ᱛᱟᱵᱚᱱᱟ, ᱡᱟᱦᱟᱸ ᱟᱭᱢᱟ ᱜᱟᱱ ᱭᱳᱡᱽᱱᱟ ᱦᱩᱭᱩᱜ ᱠᱟᱱ ᱛᱟᱵᱚᱱᱟ, ᱡᱮᱭᱥᱮ ᱠᱤ ᱟᱵᱚ ᱟᱣᱟᱥ ᱭᱳᱡᱽᱱᱟ ᱦᱩᱭᱱᱟ, ᱯᱨᱚᱫᱷᱟᱱ ᱢᱚᱱᱛᱨᱤ ᱟᱣᱟᱥ ᱭᱳᱡᱽᱱᱟ ᱦᱩᱭᱱᱟ, ᱟᱨ PM Awas ᱯᱞᱟᱥ ᱦᱩᱭᱱᱟ᱾ ᱱᱚᱣᱟ ᱭᱳᱡᱽᱱᱟ ᱠᱚᱨᱮᱱᱟᱜ ᱟᱜᱟᱨ ᱯᱚᱭᱥᱟ ᱦᱚᱸ ᱟᱵᱚ ᱵᱚᱱ ᱧᱟᱢ ᱮᱫᱟ ᱵᱮᱝᱠ ᱨᱮ, ᱥᱮ ᱵᱮᱝᱠ ᱨᱮ ᱢᱤᱫ ᱫᱷᱟᱣ ᱨᱮ ᱡᱟᱦᱟᱸ ᱛᱤᱱᱟᱹᱜ ᱵᱚᱱ ᱧᱟᱢ ᱮᱫᱟ ᱯᱚᱭᱥᱟ, ᱩᱰᱩᱠ ᱟᱵᱚᱱ, ᱯᱷᱟᱨᱥᱴ ᱠᱤᱥᱛ ᱦᱚᱸ ᱟᱜᱟᱨ ᱟᱢᱮᱢ ᱩᱰᱩᱠᱟ, ᱢᱮᱱᱠᱷᱟᱱ ᱯᱮᱱ ᱠᱟᱨᱰ ᱨᱮᱱᱟᱜ ᱡᱚᱨᱩᱨᱚᱛ ᱯᱟᱲᱟᱣ ᱟᱢᱟ᱾ ᱪᱮᱫᱟᱜ ᱥᱮ ᱢᱤᱫᱴᱮᱡ ᱱᱚᱣᱟ ᱫᱚ ᱟᱞᱚ ᱮᱠᱡᱟᱢᱯᱚᱞ ᱯᱮ ᱮᱢᱟ ᱠᱤ ᱞᱟᱦᱟᱨᱮ ᱵᱟᱝ ᱡᱚᱨᱩᱨᱚᱛ ᱯᱟᱲᱟᱣ ᱞᱮᱱᱟ, ᱪᱮᱫᱟᱜ ᱥᱮ ᱩᱱ ᱨᱮᱫᱚ ᱟᱞᱟᱜᱽ ᱴᱟᱭᱤᱢ ᱛᱟᱦᱮᱸ ᱞᱮᱱᱟ, ᱟᱞᱟᱜᱽ ᱜᱟᱭᱤᱰᱞᱟᱭᱤᱱ ᱪᱟᱞᱟᱜ ᱠᱟᱱ ᱛᱟᱦᱮᱱᱟ, ᱟᱨ ᱱᱤᱛᱚᱜ ᱫᱚ ᱟᱞᱟᱜᱽ ᱱᱤᱭᱚᱢ ᱞᱟᱹᱜᱩ ᱪᱩᱠᱟᱹᱣ ᱠᱟᱱᱟ᱾ ᱟᱨ ᱱᱤᱛᱚᱜ ᱟᱜᱟᱨ ᱵᱟᱯᱮ ᱵᱟᱱᱟᱣ ᱮᱫᱟ, ᱢᱮᱱᱠᱷᱟᱱ ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱟᱨ ᱚᱱᱟ ᱫᱤᱠᱠᱟᱛ ᱫᱚ ᱦᱩᱭᱩᱜ ᱠᱟᱱᱟ ᱠᱤ ᱡᱟᱦᱟᱸ ᱭᱳᱡᱽᱱᱟ ᱨᱮᱱᱟᱜ ᱟᱯᱮ ᱞᱟᱵᱷ ᱯᱮ ᱩᱴᱷᱟᱹᱣ ᱮᱫᱟ, ᱚᱱᱟ ᱨᱮᱱᱟᱜ ᱯᱚᱭᱥᱟ ᱦᱚᱸ ᱵᱟᱯᱮ ᱩᱰᱩᱠ ᱫᱟᱲᱮᱭᱟᱜᱼᱟ ᱵᱮᱝᱠ ᱠᱷᱚᱱ᱾ ᱟᱨ ᱱᱚᱣᱟ ᱠᱷᱚᱱ ᱡᱟᱫᱟ ᱫᱤᱠᱠᱟᱛ ᱣᱟᱞᱤ ᱵᱟᱛ ᱟᱨ ᱪᱮᱫ ᱤᱧ ᱞᱟᱹᱭ ᱫᱟᱲᱮᱭᱟᱯᱮᱭᱟ? ᱛᱚ ᱱᱚᱣᱟᱛᱮ ᱯᱮᱱ ᱠᱟᱨᱰ ᱵᱟᱱᱟᱣ ᱵᱚᱦᱚᱛ ᱡᱟᱫᱟ ᱡᱟᱹᱨᱩᱨᱤ ᱜᱮᱭᱟ᱾ ᱟᱨ ᱡᱟᱦᱟᱸ ᱛᱤᱱᱟᱹᱜ ᱪᱤᱡᱽ ᱟᱜᱟᱨ ᱱᱚᱣᱟᱧ ᱞᱟᱹᱭ ᱠᱮᱫᱟ, ᱱᱚᱣᱟ ᱠᱚ ᱪᱤᱡᱽ ᱟᱯᱮ ᱪᱟᱹᱦᱤ ᱯᱮ ᱠᱟᱱᱟ, ᱛᱚ ᱯᱮᱱ ᱠᱟᱨᱰ ᱵᱟᱱᱟᱣ ᱯᱮ ᱡᱚᱞᱫᱤ᱾ ᱟᱨ ᱱᱤᱛᱚᱜ ᱫᱚ ᱥᱟᱣᱟᱞ ᱛᱟᱦᱮᱱᱟ ᱠᱤ ᱯᱮᱱ ᱠᱟᱨᱰ ᱪᱤᱠᱟᱛᱮ ᱵᱟᱱᱟᱜᱼᱟ, ᱚᱠᱟᱨᱮ ᱪᱟᱞᱟᱣ ᱠᱟᱛᱮ ᱵᱟᱱᱟᱜᱼᱟ? ᱭᱟ ᱛᱤᱱᱟᱹᱜ ᱫᱤᱱ ᱱᱚᱣᱟ ᱴᱟᱭᱤᱢ ᱞᱟᱜᱟᱜᱼᱟ? ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱯᱮᱱ ᱠᱟᱨᱰ ᱫᱚ ᱢᱤᱫᱴᱮᱱ ᱵᱷᱟᱨᱚᱛ ᱫᱤᱥᱚᱢ ᱨᱮᱱᱟᱜ ᱚᱱᱠᱟᱱᱟᱜ ᱠᱟᱨᱰ ᱠᱟᱱᱟ, ᱡᱟᱦᱟᱸ ᱫᱚ ᱟᱵᱚᱣᱟᱜ ᱯᱩᱨᱟᱹ ᱵᱷᱟᱨᱚᱛ ᱞᱮᱵᱮᱞ ᱨᱮ ᱚᱱᱟ ᱫᱚ ᱢᱤᱫᱴᱮᱱ ᱯᱟᱦᱪᱟᱱ ᱯᱟᱛᱨ ᱠᱮ ᱨᱩᱯ ᱨᱮ ᱠᱟᱹᱢᱤ ᱛᱟᱦᱮᱱᱟ᱾ ᱛᱚ ᱚᱱᱟᱛᱮ ᱟᱵᱚ ᱡᱟᱦᱟᱸ ᱯᱮᱱ ᱠᱟᱨᱰ ᱦᱩᱭᱩᱜ ᱠᱟᱱ ᱛᱟᱵᱚᱱᱟ, ᱯᱮᱱ ᱠᱟᱨᱰ ᱫᱚ ᱟᱵᱚ ᱚᱠᱟ ᱠᱷᱚᱱ ᱵᱚᱱ ᱵᱮᱱᱟᱣ ᱫᱟᱲᱮᱭᱟᱜᱼᱟ? ᱯᱮᱱ ᱠᱟᱨᱰ ᱵᱮᱱᱟᱣ ᱞᱟᱹᱜᱤᱫ ᱫᱚ ᱱᱤᱭᱟᱨᱮᱥᱴ ᱟᱭᱢᱟ ᱜᱟᱱ CSC centre ᱦᱩᱭᱩᱜ ᱠᱟᱱᱟ᱾ ᱟᱵᱚ ᱟᱥᱯᱟᱥ ᱨᱮ CSC centre ᱢᱮᱱᱟᱜᱼᱟ, ᱟᱨ ᱚᱸᱰᱮ ᱪᱟᱞᱟᱣ ᱠᱟᱛᱮ ᱟᱵᱚ ᱯᱮᱱ ᱠᱟᱨᱰ ᱵᱚᱱ ᱵᱮᱱᱟᱣ ᱫᱟᱲᱮᱭᱟᱜᱼᱟ᱾ ᱟᱨ ᱢᱤᱫᱴᱮᱱ ᱥᱟᱣᱟᱞ ᱛᱟᱦᱮᱱᱟ ᱠᱤ ᱯᱮᱱ ᱠᱟᱨᱰ ᱵᱮᱱᱟᱣ ᱨᱮ ᱪᱮᱫ ᱪᱮᱫ ᱠᱟᱜᱚᱡᱽ ᱞᱟᱜᱟᱜᱼᱟ? ᱯᱮᱱ ᱠᱟᱨᱰ ᱵᱮᱱᱟᱣ ᱨᱮᱫᱚ ᱪᱮᱫ ᱠᱟᱜᱚᱡᱽ ᱦᱚᱸ ᱵᱟᱝ ᱞᱟᱜᱟᱜ ᱠᱟᱱᱟ, ᱠᱳᱭ ᱰᱚᱠᱩᱢᱮᱱᱴᱥ ᱵᱟᱝ ᱞᱟᱜᱟᱜ ᱠᱟᱱᱟ᱾ ᱢᱤᱫᱴᱮᱡ ᱟᱨ ᱢᱤᱫᱴᱮᱡ ᱠᱟᱨᱰ ᱞᱟᱜᱟᱜᱼᱟ, ᱟᱨ ᱚᱱᱟ ᱫᱚ ᱦᱩᱭᱩᱜ ᱠᱟᱱᱟ ᱟᱫᱷᱟᱨ ᱠᱟᱨᱰ᱾ ᱟᱫᱷᱟᱨ ᱠᱟᱨᱰ ᱨᱮ ᱡᱟᱦᱟᱸ ᱧᱩᱛᱩᱢ ᱛᱟᱦᱮᱱ ᱠᱟᱱᱟ, ᱡᱟᱦᱟᱸ ᱰᱮᱴ ᱚᱯᱷ ᱵᱟᱨᱛᱷ ᱛᱟᱦᱮᱱ ᱠᱟᱱᱟ, ᱱᱚᱣᱟ ᱵᱤᱞᱠᱩᱞ ᱥᱟᱹᱦᱤ ᱛᱟᱦᱮᱱ ᱪᱟᱹᱦᱤ᱾ ᱡᱮᱭᱥᱮ ᱠᱤ ᱟᱭᱢᱟ ᱜᱟᱱ ᱜᱚᱜᱚ ᱛᱟᱠᱚᱣᱟᱜ ᱥᱮ ᱵᱟᱵᱟ ᱛᱟᱠᱚ ᱥᱮ ᱟᱵᱚ ᱡᱷᱟᱲᱠᱷᱚᱸᱰ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱞ ᱢᱮᱱᱟᱜ ᱠᱚᱣᱟ, ᱩᱱᱠᱩᱣᱟᱜ ᱡᱟᱵ ᱟᱫᱷᱟᱨ ᱠᱟᱨᱰ ᱵᱮᱱᱟᱜ ᱠᱟᱱ ᱛᱟᱦᱮᱱᱟ, ᱩᱱ ᱥᱚᱢᱚᱭ ᱨᱮ ᱡᱟᱦᱟᱸ ᱰᱮᱴ ᱚᱯᱷ ᱵᱟᱨᱛᱷ 11 ᱡᱚᱛᱚ ᱦᱚᱲᱟᱜ ᱠᱚ ᱰᱟᱞᱟᱣ ᱠᱟᱫᱟ, ᱭᱟ ᱛᱚ ᱡᱟᱦᱟᱸ ᱦᱚᱲᱟᱜ ᱫᱚ ᱚᱱᱞᱤ ᱤᱭᱟᱨ ᱢᱮᱱᱟᱜᱼᱟ, ᱰᱮᱴ, ᱢᱟᱱᱛᱷ, ᱤᱭᱟᱨ ᱱᱚᱣᱟ ᱛᱟᱦᱮᱱ ᱪᱟᱹᱦᱤ᱾ ᱞᱮᱠᱤᱱ ᱩᱱᱠᱩᱣᱟᱜ ᱫᱚ ᱪᱮᱫ ᱢᱮᱱᱟᱜᱼᱟ? ᱠᱷᱟᱹᱞᱤ ᱢᱚᱛᱞᱚᱵ ᱠᱳᱭ ᱥᱟᱞ ᱢᱮᱱᱟᱜᱼᱟ, ᱡᱮᱭᱥᱮ ᱠᱤ 1995, 1800, ᱡᱟᱦᱟᱸᱴᱟᱜ ᱜᱮ ᱢᱮᱱᱟᱜ, ᱠᱷᱟᱹᱞᱤ ᱢᱤᱫᱴᱮᱡ ᱥᱟᱞ ᱢᱮᱱᱟᱜᱼᱟ, ᱠᱳᱭ ᱤᱭᱟᱹ ᱫᱚ ᱵᱟᱹᱱᱩᱜᱼᱟ, ᱢᱚᱛᱞᱚᱵ ᱠᱳᱭ ᱰᱮᱴ, ᱢᱟᱱᱛᱷ ᱟᱨ ᱤᱭᱟᱨ ᱫᱚ ᱵᱟᱹᱱᱩᱜᱼᱟ, ᱠᱷᱟᱹᱞᱤ ᱤᱭᱟᱨ ᱛᱮ ᱢᱮᱱᱟᱜᱼᱟ᱾ ᱛᱚ ᱚᱱᱟᱛᱮ ᱡᱟᱹᱨᱩᱨᱤ ᱡᱟᱫᱟ ᱢᱮᱱᱟᱜᱼᱟ ᱠᱤ ᱱᱚᱣᱟ ᱠᱚ ᱪᱤᱡᱽ ᱛᱟᱦᱮᱱ ᱪᱟᱹᱦᱤ ᱟᱫᱷᱟᱨ ᱠᱟᱨᱰ ᱨᱮ᱾ ᱛᱟᱵ ᱜᱮ ᱢᱤᱫ ᱫᱷᱟᱣ, ᱪᱮᱫᱟᱜ ᱥᱮ ᱯᱮᱱ ᱠᱟᱨᱰ ᱞᱟᱹᱜᱤᱫ ᱫᱚ ᱢᱤᱫ ᱫᱷᱟᱣ ᱮᱯᱞᱟᱭ ᱛᱟᱵᱚᱱ ᱯᱮ, ᱢᱤᱫ ᱫᱷᱟᱣ ᱜᱮ ᱵᱮᱱᱟᱜ ᱠᱟᱱᱟ᱾ ᱟᱨ ᱱᱚᱣᱟ ᱵᱮᱱᱟᱣ ᱞᱟᱹᱜᱤᱫ ᱫᱚ ᱥᱤᱨᱯ ᱟᱨ ᱥᱤᱨᱯ ᱟᱫᱷᱟᱨ ᱠᱟᱨᱰ ᱞᱟᱜᱟᱜ ᱠᱟᱱᱟ᱾ ᱟᱜᱟᱨ ᱟᱫᱷᱟᱨ ᱠᱟᱨᱰ ᱛᱮᱵᱚᱱ ᱵᱮᱱᱟᱣ ᱠᱮᱫᱟ ᱢᱮᱱᱠᱷᱟᱱ ᱛᱚ ᱵᱚᱦᱚᱛ ᱡᱚᱞᱫᱤ ᱵᱮᱱᱟᱜᱼᱟ᱾ ᱟᱨ ᱱᱚᱣᱟ ᱨᱮ ᱟᱭᱢᱟ ᱜᱟᱱ ᱦᱚᱲ ᱱᱚᱣᱟ ᱠᱚ ᱢᱮᱱᱟ ᱠᱤ ᱯᱮᱱ ᱠᱟᱨᱰ ᱵᱮᱱᱟᱣ ᱨᱮ ᱛᱤᱱᱟᱹᱜ ᱯᱚᱭᱥᱟ ᱞᱟᱜᱟᱜ ᱠᱟᱱᱟ᱾ ᱣᱮᱥᱮ ᱚᱯᱷᱤᱥᱤᱭᱟᱞᱤ ᱡᱟᱦᱟᱸ ᱵᱷᱟᱨᱚᱛ ᱥᱚᱨᱠᱟᱨᱟᱜ ᱡᱟᱦᱟᱸ ᱣᱮᱵᱥᱟᱭᱤᱴ ᱢᱮᱱᱟᱜᱼᱟ, ᱚᱱᱟ ᱠᱮ ᱚᱱᱩᱥᱟᱨ ᱟᱜᱟᱨ ᱵᱚᱱ ᱧᱮᱞᱟ ᱢᱮᱱᱠᱷᱟᱱ ᱫᱚ ᱯᱮᱱ ᱠᱟᱨᱰ ᱵᱮᱱᱟᱣ ᱨᱮᱫᱚ ᱡᱟᱫᱟ ᱯᱚᱭᱥᱟ ᱵᱟᱝ ᱞᱟᱜᱟᱜ ᱠᱟᱱᱟ᱾ ᱰᱤᱯᱮᱱᱰ ᱫᱟᱭ ᱠᱤ ᱟᱵᱚ ᱚᱠᱟᱴᱟᱜ CSC ᱨᱮᱵᱚᱱ ᱵᱮᱱᱟᱣ ᱫᱟ ᱭᱟ ᱚᱠᱟᱴᱟᱜ ᱥᱟᱭᱵᱟᱨ ᱨᱮ ᱪᱟᱞᱟᱣ ᱠᱟᱛᱮ ᱟᱵᱚ ᱵᱚᱱ ᱵᱮᱱᱟᱣ ᱫᱟ, ᱱᱚᱣᱟ ᱦᱚᱸ ᱠᱟᱹᱭ ᱵᱟᱨᱮ ᱰᱤᱯᱮᱱᱰ ᱛᱟᱦᱮᱱᱟ᱾ ᱟᱞᱟᱜᱽ ᱟᱞᱟᱜᱽ ᱡᱟᱭᱜᱟ ᱨᱮ ᱟᱞᱟᱜᱽ ᱟᱞᱟᱜᱽ ᱪᱟᱨᱡᱮᱥ ᱢᱮᱱᱟᱜᱼᱟ᱾ ᱠᱷᱮᱨ, ᱟᱞᱮ ᱥᱮᱫ ᱡᱟᱦᱟᱸ ᱱᱤᱛᱚᱜ ᱪᱟᱨᱡᱮᱥ ᱢᱮᱱᱟᱜᱼᱟ, ᱱᱚᱣᱟ ᱫᱚ ᱥᱤᱨᱯ ᱟᱨ ᱥᱤᱨᱯ 150 ᱠᱷᱚᱱ 200 ᱠᱮ ᱟᱥᱯᱟᱥ ᱠᱚ ᱦᱟᱛᱟᱣ ᱮᱫᱟ᱾ ᱵᱟᱠᱤ ᱟᱯᱮ ᱡᱟᱦᱟᱸ ᱮᱨᱤᱭᱟ ᱨᱮ ᱢᱮᱱᱟᱜ ᱯᱮ, ᱚᱱᱟ ᱮᱨᱤᱭᱟ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱛᱤᱱᱟᱹᱜ ᱪᱟᱨᱡᱮᱥ ᱢᱮᱱᱟᱜᱼᱟ ᱯᱮᱱ ᱠᱟᱨᱰ ᱟᱯᱞᱟᱭ ᱞᱟᱹᱜᱤᱫ ᱛᱮ ᱥᱮ ᱵᱮᱱᱟᱣ ᱞᱟᱹᱜᱤᱫ ᱛᱮ᱾ ᱟᱨ ᱱᱚᱣᱟ ᱫᱚ ᱠᱟᱵᱷᱤ ᱠᱟᱵᱷᱟᱨ ᱫᱚ ᱵᱚᱦᱚᱛ ᱡᱚᱞᱫᱤ ᱞᱟᱦᱟ ᱫᱚ ᱵᱮᱱᱟᱜ ᱠᱟᱱ ᱛᱟᱦᱮᱱᱟ ᱠᱤ ᱡᱟᱦᱟᱸ ᱟᱵᱚ ᱤ-ᱯᱮᱱ ᱠᱟᱨᱰ ᱵᱚᱱ ᱧᱟᱢᱮᱫ ᱛᱟᱦᱮᱱᱟ, ᱵᱚᱦᱚᱛ ᱡᱚᱞᱫᱤ ᱵᱚᱱ ᱧᱟᱢᱮᱫ ᱛᱟᱦᱮᱱᱟ᱾ ᱞᱮᱠᱤᱱ ᱱᱤᱛᱚᱜ ᱱᱮᱛᱟᱨᱟᱜ ᱴᱟᱭᱤᱢ ᱨᱮᱫᱚ ᱪᱮᱫ ᱦᱩᱭᱩᱜ ᱠᱟᱱᱟ ᱠᱤ 10 ᱫᱤᱱ ᱞᱟᱜᱽᱵᱷᱟᱜᱽ ᱴᱟᱭᱤᱢ ᱮ ᱦᱟᱛᱟᱣᱟ᱾ ᱟᱨ ᱢᱤᱱᱤᱢᱟᱢ ᱡᱚ ᱠᱚᱢ ᱥᱮ ᱠᱚᱢ ᱡᱟᱦᱟᱸ ᱴᱟᱭᱤᱢ ᱮ ᱦᱟᱛᱟᱣᱟ ᱚᱱᱟ ᱫᱚ 4 ᱫᱤᱱ, ᱟᱨ ᱡᱟᱫᱟ ᱥᱮ ᱡᱟᱫᱟ 10 ᱫᱤᱱ ᱴᱟᱭᱤᱢ ᱮ ᱦᱟᱛᱟᱣᱟ᱾ ᱱᱚᱣᱟ ᱠᱤ ᱵᱤᱪ ᱨᱮᱜᱮ ᱟᱵᱚ ᱯᱮᱱ ᱠᱟᱨᱰ ᱵᱚᱱ ᱧᱟᱢᱟ᱾ ᱛᱚ ᱡᱟᱫᱟ ᱠᱷᱚᱱ ᱡᱟᱫᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱵᱟᱲᱟᱭ ᱦᱚᱪᱚ ᱠᱚᱯᱮ ᱩᱱᱠᱩ ᱫᱤᱥᱚᱢ ᱨᱮᱱ ᱦᱚᱲ, ᱩᱱᱠᱩ ᱜᱚᱜᱚ ᱛᱟᱠᱚ ᱡᱟᱦᱟᱸ ᱫᱚ ᱱᱚᱣᱟ ᱡᱟᱱᱠᱟᱨᱤ ᱵᱟᱹᱱᱩᱜ ᱛᱟᱠᱚᱣᱟ ᱠᱤ ᱯᱮᱱ ᱠᱟᱨᱰ ᱛᱤᱱᱟᱹᱜ ᱤᱢᱯᱚᱨᱴᱮᱱᱴ ᱢᱮᱱᱟᱜᱼᱟ ᱟᱨ ᱛᱤᱱᱟᱹᱜ ᱡᱟᱹᱨᱩᱨᱤ ᱠᱟᱜᱚᱡᱽ ᱠᱟᱱᱟ ᱱᱚᱣᱟ ᱯᱮᱱ ᱠᱟᱨᱰ, ᱱᱚᱣᱟ ᱵᱟᱠᱚ ᱵᱟᱲᱟᱭᱟ, ᱩᱱᱠᱩ ᱦᱚᱲ ᱴᱷᱮᱱ ᱱᱚᱣᱟ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ᱾ ᱟᱨ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱯᱮᱱ ᱠᱟᱨᱰ ᱪᱮᱫ ᱠᱟᱱᱟ, ᱯᱮᱱ ᱠᱟᱨᱰ ᱪᱮᱫᱟᱜ ᱡᱟᱹᱨᱩᱨᱤ ᱜᱮᱭᱟ, ᱟᱨ ᱯᱮᱱ ᱠᱟᱨᱰ ᱨᱮᱱᱟᱜ ᱱᱟᱭᱟ ᱜᱟᱭᱤᱰᱞᱟᱭᱤᱱ ᱪᱮᱫ ᱠᱟᱱᱟ, ᱟᱨ ᱯᱮᱱ ᱠᱟᱨᱰ ᱪᱮᱫ ᱞᱮᱠᱟᱛᱮ ᱟᱵᱚ ᱵᱚᱱ ᱟᱯᱞᱟᱭ ᱫᱟᱲᱮᱭᱟᱜᱼᱟ, ᱛᱤᱱᱟᱹᱜ ᱯᱚᱭᱥᱟ ᱞᱟᱜᱟᱜᱼᱟ, ᱚᱠᱟᱨᱮ ᱪᱟᱞᱟᱣ ᱠᱟᱛᱮ ᱵᱚᱱ ᱟᱯᱞᱟᱭ ᱫᱟᱲᱮᱭᱟᱜᱼᱟ᱾ I think ᱡᱚᱛᱚ ᱪᱤᱡᱽ ᱵᱚᱱ ᱠᱚᱵᱷᱟᱨ ᱪᱩᱠᱟᱹᱣ ᱠᱮᱫᱟ᱾ ᱱᱤᱛᱚᱜ ᱫᱚ ᱠᱤᱥᱤ ᱛᱟᱨᱟ ᱨᱮᱱᱟᱜ ᱡᱟᱦᱟᱸ ᱞᱮᱠᱟᱱᱟᱜ ᱫᱤᱠᱠᱟᱛ ᱵᱟᱝ ᱦᱤᱡᱩᱜᱼᱟ ᱯᱮᱱ ᱠᱟᱨᱰ ᱠᱷᱚᱱ ᱨᱤᱞᱮᱴᱮᱰ᱾ ᱟᱨ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮᱧ ᱦᱤᱡᱩᱜ ᱠᱟᱱᱟ ᱦᱟᱸᱜ᱾ ᱛᱤᱦᱤᱧ ᱦᱟᱹᱵᱤᱡ ᱛᱮ ᱟᱵᱚᱣᱟᱜ ᱟᱯᱱᱟᱨᱟᱜ ᱪᱮᱱᱮᱞ ᱨᱟᱡᱩ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱨᱮ ᱥᱤᱨᱤᱯ ᱵᱷᱤᱰᱤᱭᱳ ᱯᱮ ᱧᱮᱞ ᱠᱟᱜᱼᱟ, ᱪᱮᱱᱮᱞ ᱵᱟᱯᱮ ᱥᱟᱵᱥᱠᱨᱟᱭᱤᱵ ᱠᱟᱜᱼᱟ ᱛᱚ ᱡᱚᱞᱫᱤ ᱥᱟᱵᱥᱠᱨᱟᱭᱤᱵ ᱛᱟᱵᱚᱱ ᱯᱮ, ᱱᱚᱣᱟ ᱵᱷᱤᱰᱤᱭᱳ ᱵᱟᱯᱮ ᱞᱟᱭᱤᱠ ᱠᱟᱜᱼᱟ ᱛᱚ ᱡᱚᱞᱫᱤ ᱞᱟᱭᱤᱠ ᱛᱟᱵᱚᱱ ᱯᱮ᱾ ᱟᱨ ᱩᱱᱠᱩ ᱟᱯᱱᱟᱨ ᱨᱮᱱ ᱫᱳᱥᱛ, ᱟᱯᱱᱟᱨ ᱨᱮᱱ ᱯᱷᱮᱢᱤᱞᱤ ᱛᱟᱠ ᱱᱚᱣᱟ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ, ᱪᱮᱫᱟᱜ ᱥᱮ ᱟᱵᱚᱣᱟᱜ ᱪᱮᱱᱮᱞ ᱨᱮ ᱚᱱᱠᱟᱱᱟᱜ ᱢᱚᱡᱽ ᱢᱚᱡᱽ ᱵᱷᱤᱰᱤᱭᱳ ᱦᱤᱡᱩᱜ ᱠᱟᱱᱟ ᱡᱟᱦᱟᱸ ᱛᱮᱫᱚ ᱟᱵᱚ ᱟᱭᱢᱟ ᱠᱩᱪ ᱵᱚᱱ ᱪᱮᱫ ᱫᱟᱲᱮᱭᱟᱜᱼᱟ᱾ ᱟᱭᱢᱟ ᱜᱟᱱ ᱚᱱᱠᱟ ᱱᱚᱞᱮᱡᱽ ᱢᱮᱱᱟᱜᱼᱟ ᱱᱚᱣᱟ ᱪᱮᱱᱮᱞ ᱨᱮ, ᱟᱭᱢᱟ ᱜᱟᱱ ᱚᱱᱠᱟ ᱱᱚᱞᱮᱡᱽ ᱵᱟᱞᱟ ᱵᱷᱤᱰᱤᱭᱳ ᱵᱮᱱᱟᱣ ᱪᱩᱠᱟᱹᱣ ᱠᱟᱱᱟ, ᱡᱟᱦᱟᱸ ᱧᱮᱞ ᱠᱟᱛᱮ ᱟᱭᱢᱟ ᱜᱟᱱ ᱦᱚᱲ ᱟᱭᱢᱟ ᱡᱟᱱᱠᱟᱨᱤ ᱠᱚ ᱦᱟᱥᱤᱞ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮ ᱚᱠᱟ ᱰᱤᱥᱴᱨᱤᱠᱴ ᱠᱷᱚᱱ ᱥᱮ ᱚᱠᱟᱴᱟᱜ ᱥᱴᱮᱴ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱦᱚᱸ ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ, ᱛᱟᱠᱤ ᱵᱚᱱ ᱵᱟᱲᱟᱭ ᱫᱟᱲᱮᱭᱟᱜᱼᱟ ᱟᱵᱚᱣᱟᱜ ᱵᱷᱤᱰᱤᱭᱳ ᱚᱠᱟ ᱚᱠᱟ ᱡᱟᱭᱜᱟ ᱠᱷᱚᱱ ᱠᱚ ᱧᱮᱞ ᱮᱫᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱱᱚᱝᱠᱟ ᱜᱮ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱢᱟ ᱮᱱᱠᱷᱟᱱ ᱡᱚᱦᱟᱨ᱾